ᱥᱮᱛᱟᱜ ᱥᱟᱱᱟᱢ ᱜᱟᱛᱮ ᱠᱚ᱾ ᱛᱚ ᱛᱮᱦᱮᱧ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱯᱟᱴᱟᱵᱤᱸᱫᱷᱟᱹ ᱯᱚᱨᱮᱨ ᱫᱤᱱ ᱠᱟᱱᱟ᱾ ᱛᱚ ᱱᱚᱜᱼᱚᱭ ᱧᱮᱞᱮᱫ ᱜᱮᱭᱟ ᱯᱮ, ᱢᱟᱥᱤ ᱛᱟᱠᱚ ᱴᱷᱮᱱ ᱜᱮ ᱢᱮᱱᱟᱜ ᱞᱮᱭᱟ᱾ ᱛᱚ ᱛᱮᱦᱮᱧ ᱫᱚ ᱥᱮᱛᱟᱜ ᱠᱷᱚᱱᱟᱜ ᱜᱮ ᱫᱟᱜ ᱮ ᱡᱚᱨᱚᱭᱮᱫᱟ᱾ ᱛᱚ ᱡᱚᱛᱚ ᱦᱚᱲ ᱠᱚ ᱞᱟᱹᱭᱮᱫᱟ ᱵᱷᱟᱜᱮ ᱦᱚᱞᱟ ᱵᱟᱭ ᱡᱚᱨᱚ ᱞᱮᱫ ᱛᱮ ᱩᱱᱟᱹᱜ ᱦᱚᱲ ᱢᱟᱱᱮ ᱡᱟ ᱠᱚ ᱦᱚᱨᱚᱵᱚᱨᱚ ᱠᱚᱜᱼᱟ᱾ ᱛᱚ ᱩᱱᱟᱹᱜ ᱦᱚᱲ ᱠᱚ ᱦᱮᱡ ᱞᱮᱱᱟ, ᱡᱩᱫᱤ ᱱᱚᱝᱠᱟ ᱫᱟᱜ ᱠᱮᱭᱟᱭ, ᱦᱚᱞᱟ ᱡᱩᱫᱤ ᱫᱟᱜ ᱠᱮᱭᱟᱭ ᱠᱷᱩᱵ ᱦᱚᱨᱚᱵᱚᱨᱚ ᱦᱩᱭ ᱠᱚᱜᱼᱟ ᱡᱚᱛᱚ ᱦᱚᱲᱟᱜ ᱜᱮ᱾ ᱩᱱᱟᱹᱜ ᱥᱟᱺᱜᱤᱧ ᱥᱟᱺᱜᱤᱧ ᱠᱷᱚᱱᱟᱜ ᱦᱚᱲ ᱠᱚ ᱦᱤᱡᱩᱜ ᱠᱟᱱᱟ, ᱛᱚ ᱟᱹᱰᱤ ᱦᱮᱨᱮᱥᱢᱮᱱᱴ᱾ ᱛᱚ ᱵᱷᱟᱜᱽᱜᱚ ᱛᱟᱦᱮᱸ ᱠᱟᱱᱟ ᱦᱚᱞᱟ ᱵᱟᱭ ᱫᱟᱜ ᱟᱠᱟᱫᱟ᱾ ᱟᱨ ᱱᱚᱜᱼᱚᱭ ᱱᱤᱛᱚᱜ ᱫᱚ ᱛᱤᱱᱟᱹᱜ ᱵᱟᱡᱟᱜ ᱠᱟᱱᱟ? 9ᱴᱟ ᱯᱟᱨᱚᱢ ᱠᱟᱱᱟ, 9:30 ᱵᱟᱡᱟᱜ ᱠᱟᱱᱟ᱾ ᱱᱩᱠᱩ ᱠᱷᱟᱹᱡᱟᱹᱲᱤ ᱠᱚ ᱡᱚᱢ ᱮᱫᱟ, ᱠᱷᱟᱹᱡᱟᱹᱲᱤᱧ ᱮᱢ ᱠᱟᱜ ᱠᱚᱣᱟ᱾ ᱛᱚ ᱱᱩᱠᱩ ᱡᱚᱢ ᱠᱟᱛᱮ ᱦᱟᱸᱜ ᱛᱟᱨᱯᱚᱨᱮ ᱤᱧ ᱡᱚᱢᱟ᱾ ᱛᱟᱞᱟ ᱢᱟᱹᱭ ᱵᱟᱹᱠᱤ ᱢᱮᱱᱟᱭᱟ, ᱤᱧ ᱟᱨ ᱦᱚᱯᱚᱱ ᱢᱟᱹᱭ, ᱟᱞᱮ ᱱᱩᱠᱩ ᱞᱟᱦᱟ ᱞᱮ ᱮᱢ ᱠᱟᱜ ᱠᱚᱣᱟ, ᱡᱚᱢ ᱫᱟᱠᱚ᱾ ᱛᱟᱨᱯᱚᱨᱮ ᱫᱟᱠᱟ ᱠᱚ ᱡᱚᱢ ᱠᱟᱛᱮ ᱦᱟᱸᱜ ᱞᱮ ᱪᱟᱞᱟᱜᱼᱟ᱾ ᱫᱟᱠᱟ ᱡᱚᱢ ᱠᱟᱛᱮ ᱞᱮ ᱪᱟᱞᱟᱜᱼᱟ ᱚᱲᱟᱜ᱾ ᱟᱨ ᱱᱩᱭ ᱢᱮᱨᱚᱢ ᱵᱩᱥᱟᱹᱜ ᱞᱚᱦᱚᱫᱚᱜ ᱠᱟᱱᱟᱭ, ᱮ ᱠᱩᱠᱩ, ᱱᱩᱭ ᱢᱮᱨᱚᱢ ᱵᱩᱥᱟᱹᱜ ᱞᱚᱦᱚᱫᱚᱜ ᱠᱟᱱᱟᱭ᱾ ᱟᱨ ᱚᱱᱛᱮ ᱨᱮ ᱠᱩᱠᱩ ᱢᱮᱨᱚᱢᱮ ᱥᱟᱢᱴᱟᱣᱮᱫ ᱠᱚᱣᱟ᱾ ᱟᱨ ᱟᱹᱰᱤ ᱟᱹᱰᱤ ᱟᱢᱫᱟ ᱦᱚᱲ ᱢᱮᱱᱟᱜ ᱞᱮᱭᱟ, ᱢᱟᱱᱮ ᱮᱛᱚ ᱜᱚᱱᱰᱚᱜᱳᱞ, ᱛᱚᱵᱩ ᱵᱷᱟᱜᱮ ᱵᱩᱡᱷᱟᱹᱜ ᱠᱟᱱᱟ ᱟᱨᱠᱤ᱾ ᱡᱚᱛᱚ ᱦᱚᱲ ᱞᱮ ᱦᱮᱡ ᱧᱟᱯᱟᱢ ᱟᱠᱟᱱᱟ᱾ ᱪᱮᱫ? ᱦᱮᱸ, ᱪᱮᱠᱟ ᱦᱩᱭ ᱠᱟᱱᱟ ᱜᱷᱩᱜᱽᱱᱤ ᱠᱚ ᱞᱟᱹᱭ ᱯᱮ? ᱟᱹᱰᱤ ᱪᱚᱨᱚᱠ ᱜᱮ, ᱫᱚᱢᱮ ᱥᱤᱵᱤᱞ ᱠᱟᱱᱟ᱾ ᱱᱩᱠᱩ ᱠᱚ ᱡᱚᱢ ᱞᱮ ᱫᱩᱲᱩᱵ ᱠᱟᱱᱟ ᱨᱮᱰᱮᱫ ᱯᱮᱰᱮᱫ᱾ ᱟᱨ ᱚᱱᱟ ᱫᱷᱟᱨᱮ ᱨᱮ ᱛᱟᱞᱟ ᱢᱟᱹᱭ ᱢᱮᱱᱟᱭᱟ, ᱦᱮᱸ, ᱛᱟᱞᱟ ᱢᱟᱹᱭ ᱢᱮᱱᱟᱭᱟ, ᱩᱱᱤ ᱫᱚ ᱵᱟᱭ ᱧᱟᱢᱚᱜ ᱠᱟᱱᱟ᱾ ᱠᱮᱢᱮᱨᱟ ᱥᱟᱵ ᱦᱚᱲ ᱵᱟᱹᱱᱩᱜ ᱠᱚᱣᱟ, ᱨᱟᱹᱜᱤᱜ ᱠᱟᱱᱟ ᱠᱚ᱾ ᱥᱟᱨᱟᱫᱤᱱ ᱚᱠᱚᱭ ᱥᱟᱵᱟ? ᱥᱟᱨᱟᱫᱤᱱ ᱚᱠᱚᱭ ᱥᱟᱵᱟᱭ? ᱡᱚᱢ ᱞᱮᱜᱮ ᱞᱮ ᱠᱷᱟᱹᱡᱟᱹᱲᱤ᱾ ᱠᱤᱱᱛᱩ ᱵᱷᱟᱜᱮ ᱵᱩᱡᱷᱟᱹᱜ ᱠᱟᱱᱟ ᱜᱚᱱᱰᱚᱜᱳᱞ ᱨᱮ, ᱢᱟᱱᱮ ᱡᱚᱛᱚ ᱦᱚᱲ ᱢᱤᱫ ᱥᱟᱶᱛᱮ ᱢᱮᱱᱟᱜ ᱞᱮᱭᱟ ᱥᱮ, ᱚᱱᱟᱜᱮ ᱨᱟᱹᱥᱠᱟᱹ ᱧᱚᱜ, ᱨᱟᱹᱥᱠᱟᱹ ᱧᱚᱜ ᱵᱩᱡᱷᱟᱹᱜ ᱠᱟᱱᱟ᱾ ᱮᱢᱱᱤ ᱨᱮᱢᱟ ᱮᱠᱞᱟ ᱮᱠᱞᱟ ᱜᱮ ᱛᱟᱦᱮᱱ ᱦᱩᱭᱩᱜᱼᱟ ᱥᱮ᱾ ᱡᱟᱦᱟᱸ ᱛᱤᱥ ᱨᱮ ᱧᱟᱯᱟᱢ ᱵᱚᱭᱦᱟ ᱠᱩᱲᱤ ᱥᱟᱞᱟᱜ ᱨᱚᱲ ᱞᱟᱸᱫᱟ, ᱵᱟᱵᱟᱨᱮ, ᱢᱩᱪᱟᱹᱫ ᱵᱟᱝ ᱢᱩᱪᱟᱹᱫᱚᱜ ᱠᱟᱱ ᱛᱟᱞᱮᱭᱟ᱾ ᱟᱨ ᱱᱚᱝᱠᱟ ᱠᱚ ᱮᱜᱮᱨᱮᱫ ᱞᱮᱭᱟ᱾ ᱵᱩᱞᱩᱝ ᱟᱫᱟᱜ ᱠᱟᱱᱟ ᱱᱚᱣᱟ ᱫᱚ, ᱵᱩᱞᱩᱝ ᱟᱫᱟᱜ ᱛᱮ ᱦᱟᱛᱟᱣ ᱯᱮ᱾ ᱦᱤᱨᱤᱡ ᱯᱟᱹᱨᱤᱡ ᱞᱮ ᱡᱚᱢ ᱫᱟ᱾ ᱜᱤᱫᱽᱨᱟᱹ ᱠᱚ ᱡᱚᱢ ᱠᱟᱱᱟ ᱛᱚ ᱞᱟᱦᱟᱨᱮ᱾ ᱱᱚᱜᱼᱚᱭ ᱱᱤᱛᱚᱜ 11ᱴᱟ ᱵᱟᱡᱟᱜ ᱠᱟᱱᱟ, ᱛᱚ ᱚᱱᱛᱮ ᱠᱟᱹᱴᱤᱡ ᱞᱮ ᱩᱰᱩᱠᱚᱜ ᱠᱟᱱᱟ ᱫᱟᱬᱟ ᱵᱟᱲᱟ᱾ 11:30ᱴᱟ᱾ 11:30ᱴᱟ ᱵᱟᱡᱟᱜ ᱠᱟᱱᱟ ᱵᱟᱝ? 11:30ᱴᱟ ᱵᱟᱡᱟᱜ ᱠᱟᱱᱟ᱾ ᱛᱚ ᱚᱲᱟᱜ ᱨᱮ ᱦᱚᱸ ᱪᱤᱠᱟᱹᱭᱟᱞᱮ, ᱪᱮᱫ ᱦᱚᱸᱞᱮ ᱪᱤᱠᱟᱹᱭᱟ, ᱢᱚᱱᱮ ᱫᱟᱞᱮ ᱚᱱᱛᱮ ᱵᱚᱱ ᱪᱟᱞᱟᱜᱼᱟ, ᱪᱚᱞᱚ᱾ ᱫᱚᱢᱮ ᱞᱮ ᱜᱚᱱᱰᱚᱜᱳᱞ ᱠᱟᱜᱼᱟ ᱜᱤᱫᱽᱨᱟᱹ ᱯᱤᱫᱽᱨᱟᱹ, ᱛᱚ ᱢᱚᱱᱮ ᱫᱟᱞᱮ ᱱᱚᱛᱮ ᱵᱚᱱ ᱩᱰᱩᱝ ᱟᱹᱜᱩ ᱠᱚᱣᱟ ᱠᱟᱹᱴᱤᱡ ᱯᱷᱟᱸᱠᱟ ᱥᱮᱫ᱾ ᱠᱩᱞᱦᱤ ᱥᱮᱫ ᱫᱟᱬᱟᱱ ᱞᱮ ᱦᱤᱡᱩᱜ ᱠᱟᱱᱟ᱾ ᱯᱟᱴᱟᱵᱤᱸᱫᱟᱹ ᱛᱚ? ᱯᱟᱴᱟᱵᱤᱸᱫᱟᱹ ᱛᱚ᱾ ᱯᱟᱴᱟᱵᱤᱸᱫᱟᱹ ᱜᱮᱵᱚ ᱪᱟᱞᱟᱜᱼᱟ, ᱪᱚᱞᱚ᱾ ᱵᱟᱹᱵᱩ ᱞᱟᱹᱭᱫᱟ ᱱᱚᱛᱮ ᱫᱚ ᱯᱟᱴᱟᱵᱤᱸᱫᱟᱹ, ᱱᱚᱝᱠᱟ ᱛᱮᱜᱮ ᱰᱟᱦᱟᱨ᱾ ᱰᱟᱹᱦᱤ ᱥᱩᱨ ᱞᱮ ᱪᱟᱞᱟᱜ ᱠᱟᱱᱟ᱾ ᱯᱟᱴᱟᱵᱤᱸᱫᱟᱹ᱾ ᱦᱮᱸ, ᱯᱩᱡᱟᱹ ᱥᱚᱢᱚᱭᱮᱢ ᱤᱭᱟᱹ ᱟᱞᱮ ᱠᱟᱱᱟ᱾ ᱵᱚᱱᱫᱚ ᱠᱮᱫ ᱞᱮᱭᱟ, ᱫᱩᱨᱜᱟᱹ ᱯᱩᱡᱟᱹ ᱨᱮᱞᱮ ᱪᱟᱞᱟᱣ ᱠᱚᱜᱼᱟ᱾ ᱳᱭ ᱫᱮᱠ, ᱯᱟᱦᱟᱲ᱾ ᱟᱞᱮ ᱫᱚᱞᱮ ᱞᱟᱦᱟ ᱟᱠᱟᱱᱟ ᱟᱨ ᱦᱟᱹᱱᱠᱩ ᱠᱚ ᱛᱟᱭᱚᱢ ᱟᱠᱟᱱᱟ᱾ ᱦᱟᱹᱱᱠᱩ ᱛᱟᱭᱚᱢ ᱨᱮᱠᱚ ᱦᱤᱡᱩᱜ ᱠᱟᱱᱟ᱾ ᱛᱚ ᱮᱛᱚ ᱜᱚᱱᱰᱚᱜᱳᱞ, ᱢᱟᱱᱮ ᱩᱱᱟᱹᱜ ᱜᱟᱱ ᱦᱚᱲ ᱞᱮ ᱦᱩᱭ ᱟᱠᱟᱱᱟ, ᱵᱚᱞᱟᱨ ᱱᱮᱭ᱾ ᱪᱮᱞᱮ ᱱᱟ ᱟᱨᱚ ᱯᱟᱴᱟᱵᱤᱸᱫᱟᱹ ᱯᱮ ᱧᱮᱞ ᱯᱮ ᱪᱟᱞᱟᱜᱼᱟ ᱥᱮ ᱵᱟᱝ? ᱛᱮᱦᱮᱧ ᱫᱚ ᱯᱟᱴᱟᱵᱤᱸᱫᱟᱹ ᱫᱚᱥᱟᱨ ᱫᱤᱱ᱾ ᱥᱟᱨᱮᱡ ᱵᱟᱨᱮᱡ ᱡᱩᱫᱤ ᱧᱟᱢᱚᱜ ᱠᱷᱟᱱ ᱰᱟᱹᱦᱤ ᱠᱚᱨᱮ, ᱞᱟᱹᱰᱩ ᱠᱚ ᱡᱩᱫᱤ ᱠᱚ ᱵᱩᱡᱩᱨ ᱦᱚᱴᱚ ᱠᱟᱜ ᱠᱷᱟᱱ ᱦᱚᱲ ᱠᱚ᱾ ᱦᱮᱸ᱾ ᱥᱟᱨᱮᱡ ᱵᱟᱨᱮᱡ ᱞᱟᱹᱰᱩ ᱡᱚᱢ ᱞᱮ ᱪᱟᱞᱟᱜ ᱠᱟᱱᱟ ᱢᱟᱴᱷ ᱥᱮᱫ᱾ ᱥᱟᱨᱮᱡ ᱵᱟᱨᱮᱡ ᱡᱩᱫᱤ᱾ ᱞᱟᱹᱭ ᱨᱮ ᱠᱤᱪᱷᱩ ᱵᱚᱞ᱾ ᱫᱟᱬᱟᱱ ᱞᱮ ᱪᱟᱞᱟᱜ ᱠᱟᱱᱟ, ᱫᱟᱬᱟᱱ᱾ ᱫᱟᱬᱟ ᱟᱹᱜᱩᱭ ᱫᱟᱞᱮ ᱠᱟᱹᱴᱤᱡ᱾ ᱟᱹᱰᱤ ᱫᱤᱱ ᱯᱚᱨᱮ ᱞᱮ ᱧᱟᱯᱟᱢ ᱠᱟᱱᱟ᱾ ᱱᱚᱣᱟ ᱜᱟᱹᱰᱭᱟᱹ ᱢᱮᱱᱟᱜᱼᱟ, ᱫᱟᱜ ᱢᱮᱱᱟᱜᱼᱟ ᱱᱚᱣᱟ ᱫᱷᱟᱨᱮ᱾ ᱱᱚᱣᱟ ᱠᱚᱨᱮ ᱦᱚᱞᱟ ᱠᱚ ᱛᱩᱯᱩ ᱠᱟᱱᱟ ᱯᱟᱴᱟᱵᱤᱸᱫᱟᱹ ᱧᱮᱧᱮᱞ ᱦᱚᱲ᱾ ᱢᱮᱱᱟᱜᱼᱟ ᱠᱤ ᱨᱮ ᱠᱩᱞᱯᱤ᱾ ᱱᱚᱜᱼᱚᱭ ᱱᱚᱝᱠᱟ ᱛᱮᱜᱮ ᱯᱟᱴᱟᱵᱤᱸᱫᱟᱹ ᱧᱮᱞ ᱞᱮ ᱪᱟᱞᱟᱣ ᱞᱮᱱᱟ᱾ ᱚᱱᱟᱜᱮ ᱵᱟᱹᱵᱩ ᱧᱮᱞ ᱴᱷᱤᱠᱟᱹ ᱠᱟᱜᱼᱟᱭ ᱨᱟᱥᱛᱟ, ᱞᱟᱹᱭᱫᱟᱭ, "ᱱᱚᱝᱠᱟ ᱛᱮᱢᱟ ᱯᱟᱴᱟᱵᱤᱸᱫᱟᱹ ᱧᱮᱞ ᱵᱚᱱ ᱪᱟᱞᱟᱣ ᱞᱮᱱᱟ᱾" ᱱᱚᱝᱠᱟᱛᱮ ᱨᱟᱥᱛᱟ, ᱱᱚᱣᱟ ᱯᱟᱥᱮᱨ ᱟᱹᱛᱩ ᱯᱚᱨᱮ ᱜᱮ ᱥᱩᱨ᱾ ᱦᱚᱞᱟ ᱫᱚ ᱱᱚᱣᱟ ᱠᱚᱨᱮ ᱯᱩᱨᱟᱹ ᱠᱚ ᱯᱮᱨᱮᱡ ᱪᱟᱵᱟ ᱞᱮᱫᱟ᱾ ᱱᱚᱜᱼᱚᱭ ᱱᱚᱣᱟ ᱠᱚᱨᱮ ᱯᱮ ᱧᱮᱞ ᱫᱟ ᱥᱮ ᱯᱷᱟᱸᱠᱟ ᱠᱚ, ᱚᱱᱟ ᱯᱩᱠᱷᱨᱤ ᱢᱮᱱᱟᱜᱼᱟ᱾ ᱛᱚ ᱯᱟᱴᱟᱵᱤᱸᱫᱟᱹ ᱨᱮᱱ ᱦᱚᱲ ᱩᱱᱠᱩ ᱢᱟᱱᱮ ᱡᱟᱦᱟᱸ ᱵᱟᱥᱟ ᱟᱜᱮᱨ ᱫᱤᱱ ᱠᱚ ᱦᱮᱡ ᱟᱠᱟᱱᱟ ᱩᱱᱠᱩ, ᱦᱮᱸ, ᱥᱟᱺᱜᱤᱧ ᱨᱮᱱ ᱩᱱᱠᱩ ᱡᱚᱛᱚ ᱱᱚᱣᱟ ᱠᱚᱨᱮ ᱛᱩᱯᱩᱱ ᱠᱚ ᱦᱮᱡ ᱞᱮᱱᱟ᱾ ᱱᱚᱛᱮ ᱨᱮ ᱯᱩᱠᱷᱨᱤ ᱢᱮᱱᱟᱜᱼᱟ, ᱩᱱᱤ ᱢᱤᱫᱴᱮᱱ ᱠᱚᱲᱟ ᱦᱚᱯᱚᱱ ᱯᱮ ᱧᱮᱞᱮ ᱠᱟᱱᱟ ᱵᱮᱜᱽ ᱠᱟᱛᱮᱫ᱾ ᱛᱚ ᱱᱚᱣᱟ ᱠᱚᱨᱮ ᱡᱷᱚᱛᱚ ᱛᱩᱯᱩᱱ ᱠᱚ ᱦᱮᱡ ᱞᱮᱱᱟ, ᱜᱚᱴᱟ ᱱᱚᱣᱟ ᱠᱚᱨᱮ ᱯᱩᱨᱟᱹ ᱯᱮᱨᱮᱡ ᱪᱟᱵᱟ ᱞᱮᱱᱟ᱾ ᱱᱚᱣᱟ ᱠᱚᱨᱮ ᱦᱚᱞᱟ ᱫᱚ ᱯᱩᱨᱟᱹ ᱜᱚᱴᱟ ᱮᱥᱮᱫ ᱪᱟᱵᱟ ᱞᱮᱱᱟ᱾ ᱡᱚᱢ ᱟᱠᱟᱫᱟᱭ ᱥᱮ ᱟᱫᱚ ᱵᱟᱭ ᱡᱚᱢᱟ᱾ ᱯᱟᱴᱟᱵᱤᱸᱫᱷᱟᱹ ᱨᱮ ᱧᱮᱞ ᱠᱚ ᱯᱮᱲᱟ, ᱯᱟᱴᱟᱵᱤᱸᱫᱷᱟᱹ ᱨᱮᱱ ᱯᱮᱲᱟ ᱠᱚᱠᱚ ᱦᱤᱡᱩᱜ ᱠᱟᱱ ᱜᱮᱭᱟ, ᱥᱟᱨᱮᱡ ᱵᱟᱨᱮᱡ ᱠᱚ ᱡᱟᱛᱨᱟ ᱧᱮᱞ᱾ ᱡᱟᱛᱨᱟ ᱦᱩᱭ ᱞᱮᱱᱟ ᱢᱤᱫ ᱧᱤᱫᱟᱹ᱾ ᱵᱟᱞᱮ ᱧᱮᱞ ᱠᱟᱫᱟ᱾ ᱟᱞᱮ ᱫᱚ ᱵᱟᱞᱮ ᱧᱮᱞ ᱠᱟᱫᱟ, ᱛᱚ ᱩᱱᱠᱩ ᱦᱚᱲ ᱠᱚᱠᱚ ᱦᱤᱡᱩᱜ ᱠᱟᱱ ᱜᱮᱭᱟ ᱮᱠᱷᱚᱱ ᱦᱚᱸ᱾ ᱦᱳᱭ, ᱱᱚᱣᱟᱴᱟᱜ ᱰᱟᱦᱟᱨ ᱯᱮ ᱧᱮᱞ ᱮᱫᱟ, ᱱᱚᱜᱼᱚᱭ ᱱᱚᱣᱟᱴᱟᱜ ᱰᱟᱦᱟᱨ ᱫᱚ ᱯᱩᱨᱟᱹ ᱪᱟᱞᱟᱣ ᱠᱟᱱᱟ ᱯᱟᱴᱟᱵᱤᱸᱫᱷᱟᱹ ᱮᱠᱫᱚᱢ᱾ ᱮ, ᱦᱟᱱᱛᱮ ᱫᱚ ᱵᱟᱵᱚᱱ ᱪᱟᱞᱟᱜᱼᱟ᱾ ᱱᱚᱜᱼᱚᱭ ᱛᱚᱨᱟᱱ, ᱱᱚᱜᱼᱚᱭ ᱰᱟᱦᱟᱨ ᱜᱮ ᱮᱠᱫᱚᱢ ᱪᱟᱞᱟᱣ ᱠᱟᱱᱟ, ᱯᱩᱨᱟᱹ ᱚᱸᱰᱮ ᱩᱰᱩᱝ ᱠᱟᱱᱟ ᱯᱟᱴᱟᱵᱤᱸᱫᱷᱟᱹ ᱰᱟᱹᱦᱤ ᱴᱷᱮᱱ ᱜᱮ ᱮᱠᱫᱚᱢ ᱩᱰᱩᱝ ᱠᱟᱱᱟ ᱱᱚᱣᱟᱴᱟᱜ ᱰᱟᱦᱟᱨ᱾ ᱛᱚ ᱱᱚᱣᱟ ᱯᱟᱥᱮᱨ ᱟᱛᱳ ᱜᱮ ᱤᱧ ᱠᱟᱠᱤ ᱛᱟᱠᱚ ᱟᱛᱳ, ᱱᱚᱰᱮ ᱜᱮᱞᱮ ᱦᱮᱡ ᱟᱠᱟᱱᱟ᱾ ᱱᱚᱜᱼᱚᱭ ᱛᱚᱨᱟᱱ ᱠᱟᱠᱤ ᱛᱟᱠᱚ ᱚᱲᱟᱜ ᱠᱷᱚᱱᱟᱜ ᱞᱮ ᱵᱤᱫᱟᱹᱭᱚᱜ ᱠᱟᱱᱟ᱾ ᱛᱚ ᱛᱤᱱᱟᱹᱜ ᱜᱟᱱ ᱞᱮ ᱦᱮᱡ ᱞᱮᱱᱟ, ᱛᱤᱱᱟᱹᱜ ᱜᱟᱱ ᱞᱮ ᱦᱮᱡ ᱞᱮᱱᱟ ᱯᱟᱴᱟᱵᱤᱸᱫᱷᱟᱹ ᱧᱮᱞ᱾ ᱱᱤᱛᱚᱜ ᱫᱚ ᱡᱚᱢ ᱵᱟᱲᱟ ᱠᱟᱛᱮ ᱯᱩᱨᱟᱹ, ᱱᱤᱛᱚᱜ ᱛᱤᱱᱟᱹᱜ ᱵᱟᱡᱟᱜ ᱠᱟᱱᱟ ᱧᱮᱞ ᱢᱮᱥᱮ ᱠᱩᱲᱤ? ᱛᱤᱱᱟᱹᱜ ᱵᱟᱡᱟᱜ ᱠᱟᱱᱟ? 4:25᱾ ᱱᱤᱛᱚᱜ 4:25 ᱵᱟᱡᱟᱜ ᱠᱟᱱᱟ᱾ ᱦᱮᱸ? ᱜᱟᱯᱟ ᱯᱮ ᱪᱟᱞᱟᱣ ᱠᱚᱜᱼᱟ? ᱜᱟᱯᱟ ᱵᱟᱝ ᱜᱮ ᱵᱟᱹᱵᱩ, ᱛᱮᱦᱮᱧ ᱜᱮᱞᱮ ᱪᱟᱞᱟᱜᱼᱟ᱾ ᱵᱷᱟᱭ ᱛᱟᱠᱚ ᱠᱚ ᱞᱟᱹᱭᱫᱟ ᱜᱟᱯᱟ ᱯᱮ ᱪᱟᱞᱟᱣ ᱠᱚᱜᱼᱟ᱾ ᱴᱟᱣᱟᱨ ᱵᱟᱭ ᱧᱟᱢᱮᱫ ᱛᱟᱯᱮᱭᱟ ᱵᱟᱹᱵᱩ, ᱥᱤᱞᱫᱟᱹ ᱵᱟᱡᱟᱨ ᱴᱟᱣᱟᱨ ᱜᱮ ᱵᱟᱭ ᱧᱟᱢ ᱛᱟᱯᱮᱭᱟ᱾ ᱚᱠᱟᱨ ᱡᱩᱛᱟ? ᱯᱩᱪᱠᱩᱨ ᱡᱩᱛᱟ᱾ ᱡᱚᱛᱚ ᱞᱮ ᱵᱤᱫᱟᱹᱭ ᱪᱟᱵᱟᱭᱮᱱᱟ, ᱡᱚᱛᱚ᱾ ᱛᱟᱦᱮᱱ ᱯᱮ, ᱛᱟᱦᱮᱸ ᱫᱚ ᱵᱟᱝ ᱜᱟᱱᱚᱜᱼᱟ᱾ ᱱᱤᱡᱮ ᱛᱮᱜᱮ ᱪᱟᱞᱟᱣ ᱦᱩᱭᱩᱜᱼᱟ᱾ ᱛᱮᱧᱟᱝ ᱯᱮᱲᱟ ᱠᱤᱱ ᱥᱮ ᱛᱮᱦᱮᱧ ᱤᱧ ᱯᱷᱟᱸᱠᱟ ᱠᱚᱣᱟ ᱥᱮ᱾ ᱦᱤᱡᱩᱜ ᱟᱞᱮ ᱦᱟᱸᱜ, ᱦᱤᱡᱩᱜ ᱟᱞᱮ᱾ ᱛᱤᱥ ᱪᱚ ᱯᱮ ᱦᱤᱡᱩᱜᱼᱟ᱾ ᱪᱚ, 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 ᱪᱚ᱾ ᱯᱷᱮᱢᱮᱞᱤ᱾ ᱮ ᱵᱟᱹᱵᱩ, ᱯᱷᱮᱢᱮᱞᱤ ᱪᱟᱞᱟᱜ ᱯᱮ᱾ ᱯᱷᱮᱢᱮᱞᱤ ᱜᱮ ᱟᱞᱮ ᱫᱚ ᱟᱞᱮ ᱜᱮ᱾ ᱦᱮᱸ? ᱵᱟᱥ ᱵᱟᱝ ᱧᱟᱢᱟ ᱡᱷᱟᱲᱜᱨᱟᱢ᱾ ᱛᱚ ᱴᱷᱤᱠ ᱟᱪᱷᱮ, ᱪᱟᱞᱟᱣ ᱞᱮᱱ ᱜᱮᱞᱮ᱾ ᱟᱹᱭᱩᱵᱚᱜᱼᱟ ᱞᱮ ᱵᱟᱝᱠᱷᱟᱱ ᱦᱟᱸᱜ᱾ ᱫᱤᱫᱤ ᱪᱮᱫ ᱞᱟᱹᱭ ᱫᱟᱭ, ᱫᱤᱫᱤ? সবাই একসাথে বেরিয়ে যাচ্ছি আমরা। একসাথে বেরিয়ে যাচ্ছি, ভালো লাগছে। চল। ᱟᱞᱮ ᱠᱷᱟᱨᱟᱯ ᱞᱮ ᱵᱩᱡᱷᱟᱹᱣ ᱮᱫᱟ᱾ ᱟᱞᱮ ᱠᱷᱟᱨᱟᱯ ᱞᱮ ᱵᱩᱡᱷᱟᱹᱣ ᱮᱫᱟ᱾ ᱦᱮᱸ, ᱢᱤᱫ ᱫᱷᱟᱣ ᱛᱮ ᱥᱮ? ᱦᱮᱸ᱾ ᱢᱮᱞᱟ ᱧᱮᱞ ᱪᱟᱞᱟᱜ ᱵᱤᱱ᱾ ᱪᱟᱞᱟᱜ ᱠᱟᱱᱟ ᱵᱤᱱ᱾ ᱟᱹᱞᱤᱧ ᱪᱟᱞᱟᱜ ᱟᱹᱞᱤᱧ, ᱟᱹᱞᱤᱧ ᱵᱟᱝ, ᱤᱧᱟᱹᱜ ᱞᱚᱜᱽᱱᱟ ᱛᱮᱞᱤᱧ ᱪᱟᱞᱟᱜᱼᱟ᱾ ᱵᱟᱝ, ᱚᱱᱠᱟ ᱫᱚ ᱵᱟᱝ᱾ ᱚᱱᱠᱟ ᱜᱮᱞᱤᱧ ᱪᱟᱞᱟᱜᱼᱟ᱾ ᱠᱟᱠᱟ ᱵᱟᱹᱵᱩ ᱫᱚ? ᱩᱱᱤ ᱫᱚ ᱪᱟᱞᱟᱣ ᱠᱟᱱᱟ ᱵᱟᱹᱦᱩ ᱧᱮᱞ᱾ ᱚᱠᱟ ᱪᱟᱞᱟᱣ? ᱚ ᱦᱚ᱾ ᱛᱮᱦᱮᱧ ᱫᱚ ᱛᱤᱨᱮ ᱦᱤᱡᱩᱜᱼᱟ? ᱜᱟᱹᱰᱤ ᱛᱟᱭ᱾